ᱯᱨᱚᱰᱟᱠᱥᱚᱱ ᱨᱮᱱᱟᱜ ᱵᱚᱭᱜᱚᱡ ᱵᱟᱵᱩ ᱤᱭᱩᱴᱩᱵᱽ ᱪᱮᱱᱮᱞ ᱡᱚᱛᱚ ᱦᱚᱲᱤᱧ ᱥᱟᱹᱜᱩᱱ ᱫᱟᱨᱟᱢᱮᱫ ᱯᱮ᱾ ᱡᱟᱦᱟᱸᱭ ᱠᱚ ᱱᱚᱣᱟ ᱪᱮᱱᱮᱞ ᱥᱟᱶᱛᱮ ᱡᱚᱯᱲᱟᱣ ᱢᱮᱱᱟᱜ ᱵᱚᱱᱟ, ᱩᱱᱠᱩ ᱥᱟᱭ ᱥᱟᱭ ᱥᱟᱨᱦᱟᱣ ᱪᱟᱞ ᱟᱯᱮ ᱠᱟᱱᱟ᱾ ᱟᱨ ᱡᱟᱦᱟᱸᱭ ᱠᱚ ᱱᱤᱛ ᱵᱟᱵᱚᱱ ᱡᱚᱯᱲᱟᱣ ᱠᱟᱱᱟ, ᱩᱱᱠᱩ ᱴᱷᱮᱱ ᱟᱨᱫᱟᱥ ᱱᱚᱣᱟ ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱚᱱᱟ ᱥᱟᱵᱥᱠᱨᱟᱭᱤᱵ ᱵᱟᱴᱚᱱ ᱚᱛᱟ ᱠᱟᱛᱮ ᱱᱚᱣᱟ ᱪᱮᱱᱮᱞ ᱥᱟᱶᱛᱮ ᱡᱚᱯᱲᱟᱣ ᱛᱟᱵᱚᱱ ᱯᱮ᱾ ᱦᱟᱲᱟᱢ ᱡᱟᱶᱟᱭ᱾ ᱤᱧ ᱜᱚᱜᱚ ᱤᱧ ᱵᱟᱵᱟ ᱟᱹᱰᱤ ᱠᱤᱱ ᱵᱟᱰᱟᱭᱟ, ᱦᱟᱲᱟᱢ ᱡᱟᱶᱟᱭ ᱨᱮᱠᱤᱱ ᱡᱟᱶᱟᱭ ᱠᱤᱫᱤᱧ᱾ ᱱᱚᱣᱟ ᱨᱮᱫᱚ ᱠᱤᱱ ᱥᱮᱨᱮᱧ ᱟᱠᱟᱫᱟ ᱢᱮᱦᱚᱱᱛᱚ ᱥᱚᱨᱮᱱ ᱟᱨ ᱱᱚᱢᱤᱛᱟ ᱠᱤᱥᱠᱩ, ᱡᱟᱦᱟᱸ ᱫᱚ ᱴᱩᱭᱞᱤ ᱥᱟᱹᱫᱩ ᱨᱮᱠᱤᱱ ᱥᱮᱨᱮᱧ ᱟᱠᱟᱫ ᱟᱨ ᱱᱤᱛᱚᱜ ᱨᱮ ᱵᱷᱟᱭᱨᱟᱞ ᱴᱨᱮᱱᱰᱤᱝ ᱨᱮ ᱢᱮᱱᱟᱜ ᱠᱤᱱᱟ᱾ ᱞᱤᱨᱤᱠ ᱚᱞ ᱟᱠᱟᱫᱟ ᱥᱨᱤᱛᱤ, ᱢᱤᱭᱩᱡᱤᱠ ᱫᱚ ᱰᱤᱡᱮ ᱚᱵᱤᱱᱟᱥ᱾ ᱱᱚᱣᱟ ᱨᱮᱫᱚ ᱠᱤᱱ ᱚᱵᱷᱤᱱᱚᱭ ᱠᱟᱫᱟ ᱴᱩᱭᱞᱤ ᱥᱟᱹᱫᱩ ᱨᱮᱱ ᱵᱷᱟᱭᱨᱟᱞ ᱚᱵᱷᱤᱱᱮᱛᱨᱤ ᱟᱨ ᱚᱵᱷᱤᱱᱮᱛᱟ, ᱡᱟᱦᱟᱸᱭ ᱫᱚ ᱯᱨᱚᱫᱤᱯ ᱠᱤᱥᱠᱩ ᱟᱨ ᱯᱚᱢᱯᱟ ᱢᱩᱨᱢᱩ᱾ ᱥᱟᱯᱲᱟᱣ ᱠᱟᱫᱟᱭ ᱚᱵᱤᱱᱟᱥ ᱢᱩᱨᱢᱩ᱾ ᱯᱨᱚᱰᱭᱩᱥᱟᱨ ᱞᱮᱠᱟᱛᱮ ᱥᱨᱤᱛᱤ ᱢᱤᱭᱩᱡᱤᱠ᱾ ᱱᱚᱣᱟ ᱥᱮᱨᱮᱧ ᱫᱚ ᱥᱨᱤᱛᱤ ᱢᱤᱭᱩᱡᱤᱠ ᱤᱭᱩᱴᱩᱵᱽ ᱪᱮᱱᱮᱞ ᱨᱮ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮᱢᱟ ᱟᱨ ᱵᱟᱠᱷᱟᱱ ᱪᱮᱛᱟᱱ ᱨᱮ ᱟᱭ ᱵᱟᱴᱚᱱ ᱢᱮᱱᱟᱜᱼᱟ, ᱟᱭ ᱵᱟᱴᱚᱱ ᱨᱮ ᱠᱞᱤᱠ ᱠᱟᱛᱮ ᱱᱚᱣᱟ ᱵᱷᱤᱰᱤᱭᱳ ᱵᱚᱱ ᱪᱮᱠ ᱟᱣᱩᱴ ᱫᱟᱲᱮᱭᱟᱜᱼᱟ᱾ ᱢᱚᱨᱮ ᱛᱟᱭ ᱞᱩᱢᱟᱹᱝ ᱥᱟᱹᱲᱤ ᱠᱚᱭᱚᱜ ᱥᱟᱱᱟᱧ ᱜᱷᱟᱹᱲᱤ ᱜᱷᱟᱹᱲᱤ ᱠᱩᱠᱢᱩ᱾ ᱜᱟᱶ ᱠᱤ ᱜᱚᱲᱤ ᱨᱮ, ᱦᱚᱲᱢᱚ ᱨᱮ ᱛᱟᱭ ᱞᱩᱢᱟᱹᱝ ᱥᱟᱹᱲᱤ, ᱠᱚᱭᱚᱜ ᱥᱟᱱᱟᱧ ᱜᱷᱟᱹᱲᱤ ᱜᱷᱟᱹᱲᱤ᱾ ᱱᱚᱣᱟ ᱨᱮᱫᱚ ᱠᱤᱱ ᱥᱮᱨᱮᱧ ᱟᱠᱟᱫᱟ ᱜᱚᱝᱜᱟᱫᱷᱚᱨ ᱟᱨ ᱱᱤᱨᱢᱚᱞᱟ᱾ ᱞᱤᱨᱤᱠ ᱚᱞ ᱟᱠᱟᱫᱟ ᱞᱚᱜᱮᱱ ᱢᱟᱨᱰᱤ᱾ ᱱᱚᱣᱟ ᱨᱮᱫᱚ ᱠᱤᱱ ᱚᱵᱷᱤᱱᱚᱭᱮᱫ ᱠᱟᱱᱟ ᱪᱳᱣᱫᱷᱩᱨᱤ ᱟᱨ ᱥᱤᱵᱟᱱᱤ᱾ ᱥᱟᱯᱲᱟᱣ ᱠᱟᱫᱟᱭ ᱪᱷᱳᱴᱩ ᱞᱳᱦᱟᱨ ᱜᱚᱢᱠᱮ᱾ ᱯᱨᱚᱰᱭᱩᱥᱟᱨ ᱞᱮᱠᱟᱛᱮ ᱥᱩᱵᱷᱚᱢ ᱥᱤᱝ᱾ ᱱᱚᱣᱟ ᱥᱮᱨᱮᱧ ᱫᱚ ᱥᱮᱨᱮᱧ ᱟᱠᱷᱲᱟ ᱤᱭᱩᱴᱩᱵᱽ ᱪᱮᱱᱮᱞ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮᱢ ᱟᱠᱟᱫ ᱟᱨ ᱵᱟᱝᱠᱷᱟᱱ ᱪᱮᱛᱟᱱ ᱨᱮ ᱟᱭ ᱵᱟᱴᱚᱱ ᱢᱮᱱᱟᱜᱼᱟ, ᱚᱱᱟ ᱟᱭ ᱵᱟᱴᱚᱱ ᱨᱮ ᱠᱞᱤᱠ ᱠᱟᱛᱮ ᱱᱚᱣᱟ ᱵᱷᱤᱰᱤᱭᱳ ᱵᱚᱱ ᱪᱮᱠ ᱟᱣᱩᱴ ᱫᱟᱲᱮᱭᱟᱜᱼᱟ᱾ ᱱᱚᱝᱠᱟᱱᱟᱜ ᱜᱮ ᱟᱨᱦᱚᱸ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱚᱛᱟ ᱫᱟᱲᱮ ᱯᱮ ᱱᱤᱛ ᱵᱚᱱ ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱞᱳᱰ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜ᱾ ᱢᱟ ᱛᱚᱵᱮ, ᱡᱚᱭ ᱡᱚᱦᱟᱨ᱾